ᱛᱮᱦᱮᱧ ᱱᱤᱛᱚᱜᱟᱜ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱨᱚᱵᱤ ᱢᱩᱨᱢᱩ ᱟᱨ ᱥᱚᱨᱚᱥᱣᱚᱛᱤ ᱥᱚᱨᱮᱱ᱾ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱼᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱚᱱᱚᱛ ᱜᱚᱢᱠᱮ ᱰᱟᱠᱛᱟᱨ ᱥᱤ ᱵᱷᱤ ᱟᱱᱚᱱᱫᱚ ᱵᱳᱥ ᱫᱚ ᱟᱹᱨᱩ ᱯᱷᱮᱨᱟᱣ ᱟᱠᱟᱱ ᱣᱟᱠᱚᱯ ᱟᱹᱱᱟᱹᱨᱤ ᱵᱤᱨᱳᱫᱷᱤ ᱦᱩᱞᱥᱟᱹᱭ ᱧᱮᱞ ᱠᱟᱛᱮ ᱢᱩᱨᱥᱤᱫᱟᱵᱟᱫᱽ ᱨᱮ ᱦᱤᱸᱥᱟᱹᱞᱤᱭᱟᱹ ᱱᱮᱭᱟᱣ ᱛᱟᱯᱟᱢ ᱦᱩᱭᱩᱜ ᱠᱟᱱ ᱥᱟᱢᱥᱮᱨᱜᱚᱸᱡᱽ ᱨᱮᱱᱟᱜ ᱡᱩᱫᱟᱹ ᱡᱩᱫᱟᱹ ᱴᱚᱴᱷᱟ ᱨᱮ ᱛᱮᱦᱮᱧ ᱮ ᱫᱟᱬᱟ ᱠᱮᱫᱟ᱾ ᱯᱩᱭᱞᱩ ᱨᱮᱜᱮ ᱩᱱᱤ ᱫᱚ ᱡᱟᱯᱷᱨᱟᱵᱟᱫᱽ ᱨᱮ ᱦᱤᱸᱥᱟᱹᱞᱤᱭᱟᱹ ᱨᱮᱠᱤᱱ ᱯᱟᱲᱟᱣᱮᱱ ᱜᱚᱡ ᱟᱠᱟᱱ ᱵᱟᱵᱟ ᱟᱨ ᱜᱤᱫᱽᱨᱟᱹ ᱦᱚᱨᱜᱳᱵᱤᱱᱫᱚ ᱫᱟᱥ ᱟᱨ ᱪᱚᱱᱫᱚᱱ ᱫᱟᱥ ᱟᱜ ᱚᱲᱟᱜ ᱨᱮ ᱥᱮᱱ ᱮᱱᱟ᱾ ᱩᱱᱤ ᱴᱷᱮᱡ ᱜᱚᱲᱚ ᱞᱟᱹᱜᱤᱫ ᱠᱚ ᱱᱮᱦᱚᱨ ᱮᱱᱟ ᱜᱚᱡ ᱟᱠᱟᱱ ᱨᱮᱱ ᱜᱷᱟᱨᱚᱸᱡᱽ ᱠᱚᱫᱚ᱾ ᱛᱟᱞᱢᱟ ᱯᱷᱟᱹᱫ ᱠᱚ ᱪᱟᱞᱟᱣ ᱮᱱ ᱛᱟᱭᱚᱢ ᱫᱟᱞ ᱛᱚᱞ ᱨᱮᱱᱟᱜ ᱫᱷᱚᱢᱚᱠ ᱠᱚ ᱮᱢᱟ ᱦᱟᱠᱚ ᱠᱟᱱᱟ ᱢᱮᱱᱛᱮ ᱚᱸᱰᱮᱱ ᱦᱚᱲ ᱯᱚᱱᱚᱛ ᱜᱚᱢᱠᱮ ᱴᱷᱮᱡ ᱠᱚ ᱞᱟᱹᱞᱤᱥ ᱟᱠᱟᱫᱟ᱾ ᱯᱚᱱᱚᱛ ᱜᱚᱢᱠᱮ ᱫᱚ ᱟᱹᱛᱩ ᱚᱲᱟᱜ ᱨᱮᱱᱟᱜ ᱚᱵᱚᱥᱛᱷᱟ ᱧᱮᱞ ᱟᱹᱪᱩᱨ ᱠᱮᱫᱟᱭ᱾ ᱩᱱᱤ ᱴᱷᱮᱡ ᱟᱹᱛᱩ ᱦᱚᱲ ᱠᱚᱫᱚ BSF ᱠᱚᱣᱟᱜ ᱠᱮᱢᱯ ᱵᱮᱱᱟᱣ ᱨᱮᱱᱟᱜ ᱠᱚ ᱫᱟᱹᱵᱤ ᱟᱠᱟᱫᱟ᱾ ᱢᱩᱨᱥᱤᱫᱟᱵᱟᱫᱽ ᱨᱮᱱᱟᱜ ᱥᱟᱢᱥᱮᱨᱜᱚᱸᱡᱽ ᱨᱮ ᱦᱤᱱᱫᱩ ᱪᱮᱛᱟᱱ ᱟᱠᱨᱚᱢᱚᱱ ᱵᱤᱨᱩᱫᱽ ᱨᱮ ᱩᱛᱛᱚᱨ ᱫᱤᱱᱟᱡᱽᱯᱩᱨ ᱨᱮᱱᱟᱜ ᱵᱟᱞᱩᱨᱜᱷᱟᱴ ᱨᱮ BJP ᱟᱜ ᱵᱤᱨᱩᱫᱷ ᱟᱱᱟᱜ ᱢᱤᱪᱷᱤᱞ ᱠᱷᱟᱹᱛᱤᱨ ᱱᱮᱭᱟᱣ ᱛᱟᱯᱟᱢ ᱦᱩᱭ ᱮᱱᱟ᱾ BJP ᱠᱟᱹᱢᱤᱭᱟᱹ ᱠᱚᱫᱚ SDO office ᱪᱷᱟᱴᱠᱟ ᱨᱮ ᱥᱮᱱ ᱠᱟᱛᱮ ᱵᱮᱨᱤᱠᱮᱰ ᱨᱟᱹᱯᱩᱫ ᱨᱮᱱᱟᱜ ᱠᱚ ᱠᱩᱨᱩᱢᱩᱴᱩᱭᱮᱫ ᱚᱠᱛᱚ ᱯᱩᱞᱤᱥ ᱥᱟᱶ ᱠᱚ ᱛᱟᱯᱟᱢ ᱮᱱᱟ᱾ ᱯᱩᱞᱤᱥ ᱵᱤᱨᱩᱫᱽ ᱨᱮ ᱫᱟᱞ ᱛᱚᱞ ᱨᱮᱱᱟᱜ ᱞᱟᱹᱞᱤᱥ ᱨᱟᱠᱟᱵ ᱟᱠᱟᱱᱟ᱾ ᱛᱤᱱᱤᱱ ᱜᱟᱱ BJP ᱠᱟᱹᱢᱤᱭᱟᱹ ᱠᱚ ᱜᱷᱟᱹᱞ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱠᱮᱱᱫᱨᱤᱭᱚ ᱤᱞᱮᱠᱴᱨᱚᱱᱤᱠᱥ ᱟᱨ ᱠᱷᱚᱵᱚᱨ ᱥᱟᱶ ᱠᱟᱹᱨᱤᱜᱚᱲ ᱢᱚᱱᱛᱨᱤ ᱢᱟᱱᱚᱛᱟᱱ ᱚᱥᱥᱤᱱᱤ ᱵᱮᱥᱱᱚᱵ ᱢᱮᱱ ᱟᱠᱟᱫᱟᱭ, ᱯᱟᱨᱚᱢᱮᱱ 10 ᱥᱮᱨᱢᱟ ᱨᱮ ᱵᱷᱟᱨᱚᱛ ᱫᱚ ᱤᱞᱮᱠᱴᱨᱚᱱᱤᱠᱥ ᱨᱮ ᱢᱚᱬᱮ ᱜᱟᱵᱟᱬ ᱮ ᱵᱟᱹᱰ ᱟᱠᱟᱫᱟ᱾ ᱦᱟᱨᱤᱭᱟᱱᱟ ᱨᱮᱱᱟᱜ ᱜᱩᱨᱩᱜᱨᱟᱢ ᱢᱚᱱᱮᱥᱚᱨ ᱨᱮᱱᱟᱜ ᱢᱤᱫ ᱟᱠᱷᱲᱟ ᱨᱮ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ, ᱢᱮᱠ ᱤᱱ ᱤᱱᱰᱤᱭᱟ ᱠᱟᱹᱢᱤ ᱦᱚᱨᱟ ᱛᱟᱞᱟᱛᱮ ᱤᱞᱮᱠᱴᱨᱚᱱᱤᱠᱥ ᱵᱟᱹᱰ ᱨᱮ ᱟᱹᱰᱤ ᱢᱟᱨᱟᱝ ᱵᱚᱱᱚᱫᱚᱞ ᱦᱮᱡ ᱟᱠᱟᱱᱟ᱾ ᱯᱟᱨᱚᱢᱮᱱ 10 ᱥᱮᱨᱢᱟ ᱨᱮ ᱤᱞᱮᱠᱴᱨᱚᱱᱤᱠ ᱡᱤᱱᱤᱥ ᱵᱟᱦᱨᱮ ᱵᱷᱮᱡᱟ ᱨᱮᱱᱟᱜ ᱦᱤᱸᱥ ᱛᱩᱨᱩᱭ ᱜᱟᱵᱟᱬ ᱵᱟᱲᱦᱟᱣ ᱟᱠᱟᱱᱟ, ᱡᱟᱦᱟᱸ ᱨᱮᱱᱟᱜ ᱯᱚᱨᱤᱢᱟᱱ 3,25,000 ᱠᱟᱨᱳᱲ ᱴᱟᱠᱟ ᱠᱷᱚᱱ ᱦᱚᱸ ᱯᱟᱨᱚᱢ ᱟᱠᱟᱱᱟ᱾ ᱛᱚᱸᱜᱮ ᱥᱮᱨᱢᱟ ᱨᱮᱱᱟᱜ ᱰᱟᱠᱛᱟᱨᱤ ᱞᱟᱯᱷᱟᱝ ᱛᱷᱚᱠ ᱨᱮᱱᱟᱜ ᱯᱨᱚᱵᱮᱥᱤᱠᱟ ᱵᱤᱰᱟᱹᱣ ᱱᱤᱴ ᱫᱚ ᱦᱟᱛᱟᱣᱼᱟ ᱫᱟᱨᱟᱭ ᱠᱟᱱ 15 ᱡᱩᱱ᱾ National Board of Examination in Medical Science, NBEMS, ᱫᱚ ᱢᱤᱫ ᱰᱷᱟᱹᱨᱣᱟᱹᱜ ᱛᱟᱞᱟᱛᱮᱭ ᱢᱮᱱ ᱟᱠᱟᱫᱟ, ᱵᱟᱨᱭᱟ ᱥᱤᱯᱴ ᱛᱮ ᱵᱤᱰᱟᱹᱣ ᱫᱚ ᱦᱩᱭᱩᱜᱚᱜᱼᱟ᱾ NBEMS ᱨᱮᱱᱟᱜ ᱣᱮᱵᱥᱟᱭᱤᱴ netboard.edu gov.in ᱨᱮ ᱱᱮᱦᱚᱨ ᱥᱟᱠᱟᱢ ᱡᱚᱢᱟ ᱠᱚ ᱦᱟᱛᱟᱣ ᱮᱫᱟ᱾ 7 ᱢᱮ ᱦᱤᱞᱚᱜ ᱧᱤᱫᱟᱹ 11 ᱴᱟᱲᱟᱝ 55 ᱴᱤᱲᱤᱡ ᱦᱟᱹᱵᱤᱡ ᱱᱮᱦᱚᱨ ᱥᱟᱠᱟᱢ ᱡᱚᱢᱟ ᱜᱟᱱᱚᱜᱼᱟ᱾ ᱚᱨᱡᱚ ᱫᱚ ᱩᱪᱷᱟᱹᱱᱚᱜᱼᱟ 15 ᱡᱩᱞᱟᱭ ᱢᱩᱫᱽᱨᱮ᱾ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ ᱫᱚ ᱮᱠᱟᱫᱚᱥ ᱨᱮᱱᱟᱜ ᱫᱚᱥᱟᱨ ᱥᱮᱢᱤᱥᱴᱟᱨ ᱵᱤᱰᱟᱹᱣ ᱨᱮᱱᱟᱜ ᱱᱚᱢᱵᱚᱨ ᱚᱱᱞᱟᱭᱤᱱ ᱛᱟᱞᱟᱛᱮ ᱡᱚᱢᱟ ᱨᱮᱱᱟᱜ ᱚᱠᱛᱚ ᱥᱤᱢᱟᱹ ᱫᱚᱭ ᱵᱟᱲᱦᱟᱣ ᱟᱠᱟᱫᱟ᱾ ᱱᱚᱣᱟ ᱞᱟᱦᱟ 24 ᱮᱯᱨᱤᱞ ᱢᱩᱫᱽᱨᱮ ᱱᱚᱣᱟ ᱱᱚᱢᱵᱚᱨ ᱡᱚᱢᱟ ᱨᱮᱱᱟᱜ ᱠᱟᱛᱷᱟ ᱢᱮᱱ ᱞᱮᱱᱟ᱾ ᱚᱱᱟ ᱵᱟᱲᱦᱟᱣ ᱠᱟᱛᱮ ᱦᱩᱭ ᱟᱠᱟᱱᱟ 30 ᱮᱯᱨᱤᱞ᱾ ᱢᱮᱱ ᱛᱚᱨᱟ ᱞᱮᱠ ᱠᱟᱱᱟ, ᱚᱱᱢᱟᱱ 26,000 ᱢᱟᱪᱮᱛ ᱟᱨ ᱥᱮᱪᱮᱫ ᱠᱟᱹᱢᱤᱭᱟᱹ ᱠᱚᱣᱟᱜ ᱪᱟᱹᱠᱨᱤ ᱪᱟᱵᱟᱜ ᱠᱟᱜ ᱨᱮᱱᱟᱜ ᱥᱩᱯᱨᱤᱢ ᱠᱳᱨᱴᱟᱜ ᱦᱩᱠᱩᱢ ᱛᱟᱭᱚᱢ ᱵᱟᱹᱲᱛᱤ ᱠᱟᱭ ᱥᱠᱩᱞ ᱨᱮ ᱢᱟᱪᱮᱛ ᱠᱚᱣᱟᱜ ᱟᱱᱟᱴ ᱛᱤᱸᱜᱩ ᱮᱱᱟ᱾ ᱚᱱᱟ ᱫᱤᱥᱟᱹ ᱥᱚᱝᱥᱚᱫ ᱴᱷᱮᱱ ᱱᱚᱣᱟ ᱨᱮᱱᱟᱜ ᱚᱠᱛᱚ ᱥᱤᱢᱟᱹ ᱵᱟᱲᱦᱟᱣ ᱨᱮᱱᱟᱜ ᱟᱹᱨᱡᱤ ᱠᱚ ᱮᱢ ᱞᱮᱫᱟ ᱢᱩᱬᱩᱫ ᱢᱟᱪᱮᱛ ᱠᱚ᱾ ᱠᱳᱞᱠᱟᱛᱟ ᱨᱮᱱᱟᱜ ᱵᱨᱤᱜᱮᱰ ᱢᱚᱭᱫᱟᱱ ᱨᱮ ᱜᱟᱯᱟ CPIM ᱟᱜ ᱡᱩᱫᱟᱹ ᱡᱩᱫᱟᱹ ᱜᱟᱶᱛᱟ ᱠᱚᱣᱟᱜ ᱦᱚᱦᱚ ᱟᱠᱟᱱ ᱡᱚᱢᱮᱞᱟᱭ ᱫᱤᱥᱟᱹ ᱱᱟᱜᱟᱨ ᱨᱮᱱᱟᱜ ᱢᱚᱴᱚᱨ ᱜᱟᱹᱰᱤ ᱟᱱᱟᱜᱚᱱᱟ ᱥᱟᱹᱵᱷᱤᱠ ᱫᱚᱦᱚ ᱞᱟᱹᱜᱤᱫ ᱯᱩᱞᱤᱥ ᱫᱚ ᱟᱭᱢᱟ ᱞᱮᱠᱟᱱ ᱯᱟᱹᱣᱲᱤ ᱠᱚ ᱦᱟᱛᱟᱣ ᱟᱠᱟᱫᱟ᱾ ᱱᱚᱣᱟ ᱞᱟᱹᱜᱤᱫ ᱛᱮ ᱱᱟᱜᱟᱨ ᱨᱮᱱᱟᱜ ᱧᱩᱢᱟᱱᱟᱜ 24 ᱜᱚᱴᱟᱝ ᱡᱟᱭᱜᱟ ᱠᱚ ᱵᱟᱪᱷᱟᱣ ᱟᱠᱟᱫᱟ᱾ ᱱᱚᱣᱟ ᱠᱚ ᱢᱩᱫᱽᱨᱮ 33 ᱜᱚᱴᱟᱝ ᱡᱟᱭᱜᱟ ᱨᱮ ᱴᱨᱟᱯᱷᱤᱠ ᱜᱟᱨᱰ ᱠᱚᱭᱤᱡ ᱢᱤᱫ ᱮᱥᱤᱥᱴᱮᱱᱴ ᱠᱚᱢᱤᱥᱚᱱᱟᱨ ᱟᱹᱭᱩᱨ ᱨᱮᱭ ᱛᱟᱦᱮᱱᱟ᱾ ᱢᱚᱭᱫᱟᱱ ᱮᱞᱮᱠᱷᱟ ᱨᱮ ᱜᱟᱹᱰᱤ ᱯᱟᱨᱠᱤᱝ ᱵᱮᱜᱚᱨ AJC Bose ᱨᱳᱰ ᱟᱨ ᱢᱮᱭᱳ ᱨᱳᱰ ᱞᱮᱠᱟᱱ ᱠᱤᱪᱷᱩ ᱰᱟᱦᱟᱨ ᱨᱮ ᱜᱟᱹᱰᱤ ᱫᱚᱦᱚ ᱨᱮᱱᱟᱜ ᱵᱮᱵᱚᱥᱛᱷᱟ ᱟᱠᱟᱱᱟ᱾ ᱦᱟᱣᱲᱟ ᱥᱤᱭᱟᱞᱫᱟ ᱥᱴᱮᱥᱚᱱ, ᱵᱷᱤᱠᱴᱳᱨᱤᱭᱟ ᱦᱟᱣᱩᱥ, ᱮᱠᱥᱟᱭᱤᱰ ᱪᱟᱸᱜᱟ ᱞᱮᱠᱟᱱᱟᱜ ᱤᱨᱟᱹᱞ ᱜᱚᱴᱟᱝ ᱡᱟᱭᱜᱟ ᱨᱮ ᱡᱚᱢᱮᱞᱟᱭ ᱛᱟᱭᱚᱢ ᱠᱟᱹᱢᱤᱭᱟᱹ ᱯᱟᱹᱛᱭᱟᱹᱣᱟᱱ ᱠᱚᱫᱚ ᱢᱤᱪᱷᱤᱞ ᱟᱱᱛᱮ ᱵᱨᱤᱜᱮᱰ ᱠᱚ ᱦᱤᱡᱩᱜᱼᱟ᱾ ᱢᱮᱱ ᱛᱚᱨᱟ ᱞᱮᱠ ᱠᱟᱱᱟ, ᱠᱮᱱᱫᱨᱤᱭᱚ ᱥᱚᱨᱠᱟᱨᱟᱜ ᱟᱹᱱᱟᱹᱨᱤ ᱟᱨ ᱯᱚᱱᱚᱛ ᱥᱚᱨᱠᱟᱨᱟᱜ ᱫᱩᱨᱱᱤᱛᱤ ᱞᱟᱹᱞᱤᱥ ᱛᱮ ᱱᱚᱣᱟ ᱢᱤᱪᱷᱤᱞ ᱫᱚ᱾ ᱯᱚᱪᱷᱤᱢ ᱢᱮᱫᱽᱱᱤᱯᱩᱨ ᱨᱮᱱᱟᱜ ᱠᱷᱚᱲᱚᱜᱽᱯᱩᱨ ᱜᱨᱟᱢᱤᱱ ᱛᱷᱟᱱᱟ ᱠᱷᱚᱴᱚᱨᱨᱚᱝᱜᱟ ᱴᱚᱴᱷᱟ ᱨᱮᱱᱟᱜ ᱢᱤᱫ ᱠᱟᱹᱨᱠᱷᱟᱱᱟ ᱨᱮ ᱛᱮᱦᱮᱧ ᱥᱮᱛᱟᱜ ᱞᱟᱹᱫᱩᱵ ᱮᱱ ᱨᱮ ᱵᱟᱨ ᱡᱚᱱᱟ ᱠᱷᱟᱹᱴᱟᱹᱞᱤ ᱠᱤᱱ ᱜᱚᱡ ᱮᱱᱟ ᱟᱨ ᱵᱟᱨ ᱡᱚᱱᱟᱣᱟᱜ ᱦᱩᱫᱤᱥ ᱵᱟᱝ ᱧᱟᱢᱚᱜ ᱠᱟᱱᱟ᱾ ᱢᱤᱫ ᱢᱟᱨᱟᱝ ᱜᱟᱹᱦᱤᱨ ᱜᱷᱟᱰᱞᱟᱜ ᱩᱱᱠᱩ ᱫᱚᱠᱚ ᱞᱟᱭᱮᱫ ᱛᱟᱦᱮᱸᱱ᱾ ᱟᱪᱠᱟ ᱜᱮ ᱪᱮᱛᱟᱱ ᱨᱮᱠᱚ ᱜᱟᱹᱨᱤ ᱥᱟᱦᱟ ᱞᱮᱫ ᱦᱟᱥᱟ ᱫᱚ ᱫᱷᱟᱥᱠᱟᱣ ᱮᱱ ᱠᱷᱟᱱ ᱠᱷᱟᱹᱴᱟᱹᱞᱤ ᱫᱚᱠᱚ ᱛᱚᱯᱟᱭᱮᱱᱟ᱾ ᱵᱤᱨᱩᱫᱽ ᱨᱮ ᱚᱸᱰᱮᱱ ᱦᱚᱲ ᱫᱚ ᱠᱟᱹᱨᱠᱷᱟᱱᱟ ᱜᱷᱮᱨᱟᱣ ᱠᱟᱛᱮ ᱠᱚ ᱵᱤᱠᱷᱳᱵ ᱮᱫᱟ᱾ IPL cricket ᱨᱮ ᱦᱚᱞᱟ ᱯᱟᱧᱡᱟᱵᱽ ᱠᱤᱝᱥ ᱫᱚ 5 ᱣᱤᱠᱮᱴ ᱛᱮ ᱨᱚᱭᱟᱞ ᱪᱮᱞᱮᱧᱡᱟᱨᱥ ᱵᱮᱝᱜᱟᱞᱩᱨᱩᱭ ᱦᱟᱨᱟᱣ ᱠᱮᱫᱮᱭᱟ᱾ ᱵᱮᱝᱜᱟᱞᱩᱨᱩ ᱨᱮᱱᱟᱜ M ᱪᱤᱱᱱᱟᱥᱟᱢᱤ ᱥᱴᱮᱰᱤᱭᱟᱢ ᱨᱮ ᱡᱷᱚᱢᱚᱨ ᱡᱟᱹᱲᱤ ᱛᱮ ᱴᱷᱟᱠᱮᱫ ᱮᱱ ᱛᱟᱭᱚᱢ ᱢᱮᱪ ᱨᱮᱱᱟᱜ ᱳᱵᱷᱟᱨ ᱞᱮᱠᱷᱟ 20 ᱠᱷᱚᱱ 34 ᱠᱚ ᱠᱚᱨᱟᱣ ᱠᱮᱫᱟ᱾ ᱯᱩᱭᱞᱩ ᱵᱮᱴ ᱠᱟᱛᱮ ᱵᱮᱝᱜᱟᱞᱩᱨᱩ ᱫᱚ 9 ᱣᱤᱠᱮᱴ ᱯᱩᱪᱩᱡ 95 ᱨᱟᱱ ᱮ ᱦᱩᱴᱟᱹᱣ ᱠᱮᱫᱟ᱾ ᱯᱟᱧᱡᱟᱵᱽ ᱠᱤᱝᱥ ᱫᱚ 11 ᱵᱚᱞ ᱛᱟᱦᱮᱱ ᱨᱮᱜᱮ 5 ᱣᱤᱠᱮᱴ ᱯᱩᱪᱩᱡ ᱠᱟᱛᱮ ᱡᱤᱛᱠᱟᱹᱨ ᱨᱮᱱᱟᱜ ᱪᱩᱲᱟᱹ ᱨᱮᱭ ᱥᱮᱴᱮᱨ ᱮᱱᱟ᱾ ᱛᱮᱦᱮᱧ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ IPL match ᱨᱮᱱᱟᱜ ᱢᱩᱪᱟᱹᱫ ᱠᱷᱚᱵᱚᱨ ᱧᱟᱢ ᱟᱠᱟᱱ ᱞᱮᱠᱟᱛᱮ, ᱫᱤᱞᱞᱤ ᱠᱮᱯᱤᱴᱟᱞᱥ ᱫᱚ ᱯᱩᱭᱞᱩ ᱵᱮᱴ ᱠᱟᱛᱮ ᱜᱚᱴᱟ ᱟᱠᱟᱱ 20 ᱳᱵᱷᱟᱨ ᱛᱮ 8 ᱣᱤᱠᱮᱴ ᱯᱩᱪᱩᱡ 203 ᱨᱟᱱ ᱮ ᱠᱚᱨᱟᱣ ᱟᱠᱟᱫᱟ᱾ ᱜᱩᱡᱽᱨᱟᱴ ᱴᱟᱭᱴᱟᱱᱥ ᱫᱚ ᱚᱱᱟ ᱯᱤᱪᱷᱟᱹ ᱠᱟᱛᱮ 2.3 ᱳᱵᱷᱟᱨ ᱛᱮ 1 ᱣᱤᱠᱮᱴ ᱯᱩᱪᱩᱡ 27 ᱨᱟᱱ ᱮ ᱠᱚᱨᱟᱣ ᱟᱠᱟᱫᱟ᱾ IPL ᱨᱮᱱᱟᱜ ᱟᱨ ᱢᱤᱫ ᱢᱮᱪ ᱨᱮ ᱛᱮᱦᱮᱧ ᱡᱚᱭᱯᱩᱨ ᱨᱮᱱᱟᱜ ᱥᱚᱣᱟᱭ ᱢᱟᱱᱥᱤᱝ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱨᱮ ᱨᱟᱡᱚᱥᱛᱷᱟᱱ ᱨᱚᱭᱟᱞᱥ ᱟᱨ ᱞᱚᱠᱷᱱᱚᱣ ᱥᱩᱯᱟᱨ ᱡᱟᱭᱮᱱᱴᱥ ᱠᱤᱱ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱞᱤᱦᱟᱹ ᱞᱟᱜᱽᱲᱮ ᱥᱮᱨᱮᱧ᱾ ᱥᱮᱨᱮᱧ ᱫᱟᱭ ᱯᱷᱤᱞᱤᱯ ᱢᱟᱨᱰᱤ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱥᱤᱧ ᱪᱟᱸᱫᱚᱭ ᱦᱟᱹᱥᱩᱨᱮᱱᱟ ᱫᱟᱭᱟ ᱜᱮ, ᱧᱤᱫᱟᱹ ᱪᱟᱸᱫᱚᱭ ᱨᱟᱠᱟᱵ ᱮᱱᱟ ᱦᱟᱭ ᱨᱮ ᱢᱟᱭᱟ ᱜᱮ᱾ ᱧᱤᱫᱟᱹ ᱪᱟᱸᱫᱚ ᱨᱟᱜ ᱛᱮ ᱢᱟ ᱢᱚᱱᱮ ᱨᱮ ᱡᱤᱣᱤ ᱴᱚᱞᱢᱚᱞ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ, ᱞᱟᱣᱮᱨᱚᱜ ᱠᱟᱱ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ᱾ ᱟᱛᱮ ᱢᱟ ᱢᱚᱱᱮ ᱨᱮ ᱡᱤᱣᱤ ᱴᱚᱞᱢᱚᱞ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ, ᱞᱟᱣᱮᱨᱚᱜ ᱠᱟᱱ, ᱠᱩᱸᱣᱟᱨᱤ ᱢᱚᱱ ᱵᱷᱟᱞᱟ ᱞᱟᱣᱮᱨᱚᱜ ᱠᱟᱱ᱾ ᱦᱟᱨᱟ ᱢᱟᱵᱚᱱ ᱦᱟᱨᱟ ᱟᱠᱟᱱ ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱦᱟᱨᱟ ᱢᱟᱵᱚᱱ ᱦᱟᱨᱟ ᱟᱠᱟᱱ ᱥᱟᱜᱮᱱ ᱥᱟᱠᱟᱢ ᱰᱟᱜᱽ ᱰᱟᱜᱽ, ᱜᱟᱛᱮ ᱢᱟᱭᱟ ᱵᱟᱝ ᱛᱮᱵᱚᱱ ᱢᱩᱞᱤᱱᱚᱜ ᱠᱟᱱ᱾ ᱢᱟᱥᱮ ᱵᱷᱟᱞᱟ ᱧᱮᱞ ᱯᱮ ᱥᱮ ᱥᱟᱲ ᱵᱟᱦᱟ ᱢᱚᱥᱚᱫ ᱮᱱ, ᱡᱷᱩᱱᱩᱠ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ, ᱵᱟᱪᱚ ᱡᱚᱞᱮᱱ, ᱡᱷᱩᱱᱩᱠ ᱡᱷᱩᱯᱩᱨ ᱧᱮᱞᱚᱜ ᱨᱮᱦᱚᱸ ᱵᱟᱪᱚ ᱡᱚᱞᱮᱱ᱾ ᱯᱷᱤᱞᱤᱯ ᱢᱟᱨᱰᱤᱭᱟᱜ ᱞᱤᱦᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱡᱩᱣᱟᱹᱱ ᱠᱚᱣᱟᱜ ᱟᱠᱷᱲᱟ ᱨᱮ ᱱᱤᱛ ᱫᱚ ᱟᱸᱡᱚᱢ ᱯᱮ ᱠᱟᱹᱦᱱᱤ᱾ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣᱮᱫᱟ ᱥᱟᱱᱛᱤᱨᱟᱢ ᱢᱟᱹᱡᱷᱤ᱾ ᱡᱷᱚᱯᱚᱛᱚᱲᱚ ᱤᱛᱩᱱ ᱟᱥᱲᱟ ᱛᱟᱦᱮᱸ ᱠᱟᱱᱟ᱾ ᱚᱱᱟ ᱤᱛᱩᱱ ᱟᱥᱲᱟ ᱫᱚ ᱠᱷᱤᱡᱩᱨ ᱥᱟᱠᱟᱢ ᱟᱨ ᱵᱩᱥᱩᱵ ᱛᱮᱠᱚ ᱫᱟᱵ ᱟᱠᱟᱫᱟ᱾ ᱟᱨ ᱚᱱᱟ ᱨᱮᱱᱟᱜ ᱥᱟᱢᱟᱝ ᱱᱟᱠᱷᱟ ᱨᱮᱜᱮ ᱢᱮᱱᱟᱜᱼᱟ ᱥᱤᱠᱷᱱᱟᱹᱛ᱾ ᱢᱤᱫ ᱞᱟᱹᱴᱩ ᱢᱟᱨᱟᱝ ᱠᱩᱞᱦᱤ ᱢᱩᱪᱟᱹᱫ ᱨᱮ ᱢᱤᱫᱴᱟᱝ ᱚᱱᱟ ᱡᱷᱚᱯᱚᱛᱚᱲᱚ ᱤᱛᱩᱱ ᱟᱥᱲᱟ ᱨᱮᱜᱮ ᱢᱟᱪᱮᱫ ᱜᱚᱢᱠᱮ ᱫᱚᱭ ᱯᱟᱲᱦᱟᱣ ᱠᱚᱣᱟ᱾ ᱩᱱᱤ ᱢᱟᱪᱮᱫ ᱜᱚᱢᱠᱮ ᱴᱷᱮᱱ ᱫᱚ ᱟᱨᱦᱚᱸ ᱚᱱᱟ ᱟᱛᱳ ᱨᱮᱱ ᱟᱭᱢᱟ ᱦᱚᱲ ᱜᱮᱠᱚ ᱯᱟᱲᱦᱟᱣ ᱟᱠᱟᱱᱟ᱾ ᱟᱭ ᱩᱢᱟᱹᱱ ᱛᱮ 25 ᱥᱮᱨᱢᱟ ᱜᱟᱱᱮ ᱯᱟᱲᱦᱟᱣᱮᱫ ᱠᱚᱣᱟ᱾ ᱩᱱᱤ ᱢᱟᱪᱮᱫ ᱜᱚᱢᱠᱮᱭᱟᱜ ᱧᱩᱛᱩᱢ ᱛᱟᱭ ᱫᱚ ᱥᱟᱞᱠᱷᱩ᱾ ᱟᱭᱢᱟ ᱩᱢᱮᱨ ᱦᱩᱭ ᱟᱠᱟᱱ ᱛᱟᱭ ᱨᱮᱦᱚᱸ, ᱢᱮᱫ ᱨᱮ ᱢᱚᱴᱟ ᱯᱷᱮᱨᱮᱢ ᱨᱮᱱᱟᱜ ᱪᱚᱥᱢᱟ ᱥᱟᱨᱟ ᱜᱷᱟᱹᱲᱤᱡ ᱜᱮ ᱦᱚᱨᱚᱜ ᱠᱟᱜᱼᱟ᱾ ᱟᱨ ᱫᱟᱹᱵᱤ ᱨᱮ ᱦᱟᱱᱮ ᱥᱮᱫᱟᱭ ᱡᱩᱜᱽ ᱨᱮᱱᱟᱜ ᱞᱩᱜᱽᱲᱤᱡ ᱨᱮᱱᱟᱜ ᱵᱮᱜᱽ ᱮ ᱟᱠᱟ ᱠᱟᱜᱼᱟ᱾ ᱮᱱᱛᱮ ᱨᱮᱦᱚᱸ ᱩᱱᱤ ᱢᱟᱪᱮᱫ ᱜᱚᱢᱠᱮᱭᱟᱜ ᱱᱤᱛ ᱦᱚᱸ ᱥᱮᱫᱟᱭ ᱞᱮᱠᱟᱜᱮ ᱟᱲᱟᱝ ᱟᱨ ᱵᱚᱦᱚᱜ ᱨᱮ ᱞᱟᱥᱮᱨ ᱦᱟᱛᱟᱝ ᱨᱮᱱᱟᱜ ᱵᱟᱹᱛᱤ ᱰᱤᱜᱽ ᱰᱤᱜᱽ ᱡᱩᱞᱩᱜ ᱠᱟᱱᱟ᱾ ᱡᱟᱣ ᱢᱟᱦᱟ ᱞᱮᱠᱟᱜᱮ ᱛᱮᱦᱮᱧ ᱦᱚᱸ ᱤᱛᱩᱱ ᱟᱥᱲᱟ ᱨᱮᱱᱟᱜ ᱪᱷᱟᱴᱠᱟ ᱨᱮᱭ ᱫᱩᱲᱩᱵ ᱟᱠᱟᱱᱟ ᱩᱱᱤ ᱥᱟᱞᱠᱷᱩ ᱢᱮᱛᱟᱭ ᱢᱟᱪᱮᱫ ᱫᱚ ᱟᱨ ᱟᱪᱮᱫ ᱠᱚᱭ ᱯᱟᱲᱦᱟᱣᱮᱫ ᱠᱚᱣᱟ᱾ ᱯᱟᱲᱦᱟᱣ ᱯᱟᱲᱦᱟᱣ ᱛᱮ ᱟᱪᱠᱟ ᱜᱮ ᱢᱤᱫ ᱟᱪᱮᱫ ᱫᱚ ᱛᱤᱸᱜᱩ ᱠᱟᱛᱮᱫ ᱢᱟᱪᱮᱫ ᱮ ᱠᱩᱞᱤ ᱠᱮᱫᱮᱭᱟ, "ᱢᱟᱪᱮᱫ ᱜᱚᱢᱠᱮ, ᱩᱱᱟᱹᱜ ᱫᱤᱱ ᱢᱟᱲᱟᱝ ᱠᱷᱚᱱ ᱵᱚᱱ ᱥᱮᱪᱮᱫᱚᱜ ᱠᱟᱱᱟ, ᱮᱱᱠᱷᱟᱱ ᱥᱮᱪᱮᱫ ᱫᱚ ᱪᱮᱫ ᱠᱟᱱᱟ?" ᱢᱟᱪᱮᱫ ᱜᱚᱢᱠᱮ ᱟᱪᱮᱫ ᱟᱜ ᱚᱱᱟ ᱠᱩᱠᱞᱤ ᱟᱸᱡᱚᱢ ᱠᱟᱛᱮᱫ ᱟᱪᱠᱟ ᱜᱮᱭ ᱵᱷᱟᱹᱲᱩᱢᱵᱷᱟᱜ ᱮᱱᱟ ᱟᱨ ᱞᱟᱸᱫᱟ ᱢᱮᱥᱟ ᱵᱷᱟᱹᱵᱤᱛ ᱵᱟᱲᱟ ᱠᱟᱛᱮᱫ ᱮ ᱵᱩᱡᱽ ᱮᱫᱟ ᱡᱮ ᱱᱚᱣᱟ ᱠᱩᱠᱞᱤ ᱨᱮᱱᱟᱜ ᱛᱮᱞᱟ ᱮᱢ ᱫᱚ ᱵᱟᱝ ᱥᱚᱡᱷᱮᱭᱟ᱾ ᱚᱱᱟ ᱛᱟᱭᱚᱢ ᱢᱟᱪᱮᱫ ᱜᱚᱢᱠᱮ ᱱᱟᱥᱮ ᱞᱟᱸᱫᱟ ᱠᱟᱛᱮ ᱮ ᱞᱟᱹᱭ ᱠᱮᱫᱟ, "ᱵᱟᱹᱵᱩ, ᱥᱮᱪᱮᱫ ᱫᱚ ᱮᱠᱷᱮᱱ ᱯᱩᱛᱷᱤ ᱯᱚᱛᱚᱵ ᱯᱟᱲᱦᱟᱣ ᱫᱚ ᱵᱟᱝ ᱠᱟᱱᱟ᱾ ᱥᱮᱪᱮᱫ ᱢᱮᱱ ᱫᱚ ᱵᱷᱟᱹᱜᱤ ᱵᱷᱟᱵᱽᱛᱮ ᱵᱩᱡᱽ ᱧᱟᱢ, ᱥᱤᱠᱷᱱᱟᱹᱛ ᱥᱟᱶᱛᱮ ᱡᱤᱭᱚᱱ ᱰᱟᱦᱟᱨ ᱠᱚ ᱱᱟᱣᱟ ᱢᱮᱫ ᱛᱮ ᱧᱮᱞ ᱠᱟᱱᱟ᱾" ᱢᱮᱱᱠᱷᱟᱱ ᱢᱟᱪᱮᱫ ᱜᱚᱢᱠᱮᱭᱟᱜ ᱛᱮᱞᱟ ᱨᱮ ᱟᱪᱮᱫ ᱠᱚ ᱩᱴᱤ ᱩᱴᱤ ᱫᱚ ᱵᱟᱝ ᱠᱚ ᱵᱩᱡᱷᱟᱹᱣ ᱛᱤᱭᱟᱹᱜ ᱞᱮᱫᱟ᱾ ᱚᱱᱟ ᱠᱷᱟᱹᱛᱤᱨ ᱢᱟᱪᱮᱫ ᱜᱚᱢᱠᱮ ᱫᱚ ᱢᱤᱫ ᱜᱟᱯᱟᱞᱢᱟᱨᱟᱣ ᱛᱟᱞᱟᱛᱮᱭ ᱞᱟᱹᱭ ᱟᱠᱚ ᱠᱟᱱᱟ᱾ ᱟᱭᱢᱟ ᱫᱤᱱ ᱢᱟᱲᱟᱝ ᱨᱮᱱᱟᱜ ᱠᱟᱛᱷᱟ᱾ ᱱᱚᱣᱟ ᱟᱛᱩ ᱨᱮᱱ ᱢᱤᱫ ᱜᱤᱫᱽᱨᱟᱹᱭ ᱛᱟᱦᱮᱸ ᱠᱟᱱᱟ᱾ ᱧᱩᱛᱩᱢ ᱛᱟᱭ ᱫᱚ ᱦᱮᱢᱟᱞ᱾ ᱨᱮᱸᱜᱮᱡ ᱡᱟᱞᱟ ᱤᱛᱩᱱ ᱟᱥᱲᱟ ᱦᱚᱸ ᱵᱟᱭ ᱪᱟᱞᱟᱣ ᱫᱟᱲᱮᱭᱟᱜ ᱠᱟᱱ ᱛᱟᱦᱮᱱᱟ, ᱢᱮᱱᱠᱷᱟᱱ ᱩᱱᱤᱭᱟᱜ ᱥᱤᱠᱷᱱᱟᱹᱛ ᱨᱮᱱᱟᱜ ᱛᱮᱛᱟᱝ ᱴᱟᱜ ᱫᱚ ᱟᱹᱰᱤ ᱟᱸᱴ ᱛᱟᱦᱮᱸ ᱠᱟᱱ ᱛᱟᱭᱟ᱾ ᱥᱟᱨᱟ ᱜᱷᱟᱹᱲᱤᱡ ᱜᱮ ᱩᱱᱤ ᱦᱮᱢᱟᱞ ᱵᱟᱹᱵᱩ ᱫᱚ ᱵᱟᱹᱫᱽ ᱠᱚᱨᱮ ᱰᱟᱝᱨᱤ ᱢᱮᱨᱚᱢ ᱠᱚᱭ ᱟᱹᱛᱤᱧ ᱵᱟᱲᱟ ᱠᱚᱣᱟ ᱟᱨ ᱟᱹᱭᱩᱵ ᱟᱠᱟᱱ ᱥᱮ ᱡᱟᱦᱟᱸ ᱞᱮᱠᱟ ᱦᱤᱨᱤᱡ ᱯᱟᱹᱥᱤᱨ ᱡᱚᱢ ᱵᱟᱲᱟ ᱠᱟᱛᱮᱫ ᱟᱠᱚ ᱚᱲᱟᱜ ᱨᱮᱱᱟᱜ ᱪᱷᱟᱴᱠᱟ ᱨᱮᱜᱮ ᱠᱮᱨᱟᱥᱤᱱ ᱥᱩᱱᱩᱢ ᱰᱤᱵᱨᱤ ᱵᱟᱹᱛᱤ ᱡᱮᱨᱮᱫ ᱠᱟᱛᱮᱫ ᱟᱡ ᱟᱡ ᱛᱮᱜᱮᱭ ᱯᱟᱲᱦᱟᱣᱮᱫ ᱛᱟᱦᱮᱱᱟ᱾ ᱢᱤᱫ ᱫᱤᱱ ᱩᱱᱤ ᱦᱮᱢᱟᱞ ᱧᱩᱛᱩᱢᱟᱱ ᱵᱟᱹᱵᱩ ᱜᱮ ᱦᱟᱴ ᱠᱷᱚᱱᱟᱜ ᱮ ᱨᱩᱣᱟᱹᱲ ᱚᱠᱛᱮ ᱧᱮᱞᱮ ᱠᱟᱱᱟ, ᱚᱱᱟ ᱛᱟᱲᱟᱢ ᱰᱟᱦᱟᱨ ᱨᱮ ᱢᱤᱫ ᱵᱩᱰᱷᱤ ᱦᱚᱲᱮ ᱵᱷᱤᱸᱫᱟᱹᱲ ᱟᱠᱟᱱᱟ ᱞᱮᱦᱮ ᱡᱮᱯᱮ᱾ ᱢᱮᱱᱠᱷᱟᱱ ᱦᱟᱦᱟᱲᱟᱜ ᱨᱮᱱᱟᱜ ᱠᱟᱛᱷᱟ ᱫᱚ, ᱩᱱᱤ ᱵᱷᱤᱸᱫᱟᱹᱲ ᱟᱠᱟᱱ ᱵᱩᱰᱷᱤ ᱫᱟᱜ ᱫᱟᱜ ᱮ ᱢᱮᱱᱮᱫ ᱨᱮᱦᱚᱸ ᱚᱠᱚᱭ ᱦᱚᱸ ᱵᱟᱝ ᱠᱚ ᱵᱤᱨᱤᱫᱮ ᱠᱟᱱᱟ ᱟᱨ ᱚᱠᱚᱭ ᱦᱚᱸ ᱫᱟᱜ ᱠᱚ ᱵᱟᱝ ᱠᱚ ᱮᱢᱟᱭ ᱠᱟᱱᱟ᱾ ᱫᱟᱭᱟ ᱜᱮᱭ ᱨᱟᱜ ᱡᱚᱝ ᱠᱟᱱᱟ᱾ ᱢᱮᱱᱠᱷᱟᱱ ᱦᱮᱢᱟᱞ ᱵᱟᱹᱵᱩ ᱫᱚ ᱩᱱᱤ ᱧᱩᱨ ᱟᱠᱟᱱ ᱵᱩᱰᱷᱤ ᱧᱮᱞ ᱠᱮᱫᱮ ᱪᱷᱚᱴ ᱜᱮ ᱧᱤᱨ ᱥᱮᱱ ᱠᱟᱛᱮᱫ ᱫᱟᱜ ᱠᱚᱭ ᱧᱩ ᱦᱚᱪᱚ ᱠᱮᱫᱮᱭᱟ ᱟᱨ ᱚᱲᱟᱜ ᱦᱟᱹᱵᱤᱡ ᱮ ᱤᱫᱤ ᱥᱮᱴᱮᱨ ᱦᱚᱴᱚ ᱠᱟᱫᱮᱭᱟ᱾ ᱟᱨ ᱩᱱᱤ ᱵᱩᱲᱦᱤ ᱟᱭᱟᱜ ᱧᱚᱲᱚᱢ ᱧᱚᱲᱚᱢ ᱢᱮᱫ ᱛᱮ ᱦᱮᱢᱟᱞ ᱵᱟᱹᱵᱩ ᱥᱮᱡ ᱠᱚᱭᱚᱜ ᱠᱟᱛᱮ ᱮ ᱢᱮᱛᱟᱭ ᱠᱟᱱᱟ, "ᱵᱟᱹᱵᱩ, ᱟᱢᱟᱜ ᱯᱟᱲᱦᱟᱜ ᱨᱮᱱᱟᱜ ᱟᱹᱰᱤ ᱢᱚᱱᱮ ᱢᱮᱱᱟᱜ ᱛᱟᱢᱟ, ᱦᱮᱸ ᱥᱮ?" ᱦᱮᱢᱟᱞ ᱵᱚᱦᱚᱜ ᱮ ᱨᱩᱠᱩ ᱠᱮᱫᱟ᱾ ᱵᱩᱲᱦᱤ ᱩᱱ ᱡᱚᱦᱚᱜ ᱮ ᱢᱮᱱ ᱠᱮᱫᱟ, "ᱤᱧ ᱫᱚ ᱟᱢᱨᱮᱱ ᱢᱟᱪᱮᱛᱟᱹᱱᱤ ᱦᱩᱭ ᱥᱟᱱᱟᱭᱤᱧ ᱠᱟᱱᱟ ᱵᱟᱹᱵᱩ, ᱟᱨ ᱵᱤᱱ ᱠᱟᱹᱣᱰᱤ ᱥᱮᱞᱮᱫ ᱛᱮᱜᱮ ᱟᱢ ᱫᱩᱧ ᱯᱟᱲᱦᱟᱣ ᱢᱮᱭᱟ᱾" ᱟᱹᱰᱤ ᱦᱟᱦᱟᱲᱟᱜ ᱨᱮᱱᱟᱜ ᱠᱟᱛᱷᱟ, ᱩᱱᱤ ᱵᱩᱲᱦᱤ ᱫᱚ ᱢᱤᱫ ᱡᱤᱨᱟᱹᱣᱟᱱ ᱢᱟᱪᱮᱛᱟᱹᱱᱤ ᱜᱮᱭ ᱛᱟᱦᱮᱸ ᱠᱟᱱᱟ᱾ ᱩᱱᱤ ᱵᱩᱲᱦᱤ ᱟᱭᱟᱜ ᱛᱤ ᱛᱮᱜᱮ ᱦᱮᱢᱟᱞ ᱵᱟᱹᱵᱩ ᱫᱚ ᱚᱞ ᱯᱟᱲᱦᱟᱣ ᱠᱚ ᱪᱮᱫ ᱟᱫᱮᱭᱟ᱾ ᱠᱷᱟᱱ ᱜᱮ ᱦᱮᱢᱟᱞᱟᱜ ᱥᱤᱠᱷᱱᱟᱹᱛ ᱫᱚ ᱮᱠᱷᱮᱱ ᱯᱩᱛᱷᱤ ᱯᱚᱛᱚᱵ ᱨᱮᱜᱮ ᱛᱚᱞ ᱫᱚ ᱵᱟᱝ ᱛᱟᱦᱮᱸ ᱞᱮᱱᱟ᱾ ᱥᱟᱶ ᱥᱟᱶᱛᱮ ᱟᱨᱦᱚᱸ ᱠᱚ ᱪᱮᱫ ᱟᱫᱮᱭᱟ ᱪᱤᱠᱟᱹᱛᱮ ᱱᱟᱯᱟᱭ ᱛᱟᱦᱮᱸ ᱜᱟᱱᱚᱜᱼᱟ, ᱪᱤᱠᱟᱹᱛᱮ ᱮᱴᱠᱮᱴᱚᱬᱮ ᱧᱩᱨ ᱢᱟᱹᱱᱢᱤ ᱠᱚ ᱵᱟᱹᱲᱤᱡ ᱰᱟᱦᱟᱨ ᱠᱷᱚᱱ ᱥᱟᱦᱟ ᱜᱟᱱᱚᱜᱼᱟ᱾ ᱚᱱᱠᱟ ᱜᱮ ᱢᱤᱫ ᱫᱤᱱ ᱦᱮᱢᱟᱞᱮ ᱧᱮᱞ ᱮᱫᱟ, ᱵᱟᱲᱜᱮ ᱞᱟᱛᱟᱨ ᱨᱮ ᱟᱛᱩ ᱨᱮᱱ ᱢᱤᱫ ᱜᱤᱫᱽᱨᱟᱹ ᱦᱟᱜ ᱛᱤ ᱥᱟᱵ ᱠᱟᱛᱮᱫ ᱢᱤᱫ ᱦᱚᱲᱮ ᱫᱟᱞᱮ ᱠᱟᱱᱟ ᱟᱨ ᱠᱩᱢᱵᱽᱲᱩ ᱠᱩᱢᱵᱽᱲᱩ ᱢᱮᱱᱛᱮᱭ ᱜᱩᱞ ᱟᱠᱟᱫᱟ᱾ ᱥᱟᱶ ᱥᱟᱶᱛᱮ ᱜᱤᱫᱽᱨᱟᱹ ᱦᱚᱸ ᱟᱹᱰᱤ ᱟᱸᱴ ᱮ ᱨᱟᱜ ᱡᱚᱝ ᱠᱟᱱᱟ᱾ ᱨᱟᱜ ᱨᱟᱜ ᱛᱮᱭ ᱦᱚᱢᱚᱨ ᱟᱛᱮᱭ ᱢᱮᱱ ᱮᱫᱟ, "ᱤᱧ ᱫᱚ ᱵᱟᱹᱧ ᱠᱩᱢᱵᱽᱲᱩ ᱟᱠᱟᱫᱟ, ᱵᱟᱹᱧ ᱠᱩᱢᱵᱽᱲᱩ ᱟᱠᱟᱫᱟ᱾" ᱟᱨᱦᱚᱸᱭ ᱢᱮᱱᱫᱟ, "ᱤᱧ ᱫᱚ ᱢᱤᱫ ᱧᱩᱨ ᱟᱠᱟᱱ ᱟᱸᱡᱤᱨ ᱵᱤᱞᱤᱧ ᱥᱟᱵ ᱟᱠᱟᱫ ᱛᱟᱦᱮᱱᱟ᱾" ᱟᱨᱦᱚᱸ ᱯᱩᱲᱥᱤ ᱠᱚᱨᱮᱱ ᱦᱚᱲ ᱠᱚ ᱩᱱᱤ ᱠᱩᱢᱵᱽᱲᱩ ᱟᱠᱟᱫ ᱜᱤᱫᱽᱨᱟᱹ ᱥᱟᱱᱟᱢ ᱠᱚᱛᱮ ᱠᱚ ᱱᱮ ᱫᱟᱞᱮ ᱱᱮ ᱵᱟᱝ᱾ ᱩᱱ ᱚᱠᱛᱚ ᱜᱮ ᱦᱮᱢᱟᱞ ᱵᱟᱹᱵᱩ ᱚᱸᱰᱮ ᱪᱟᱸᱫᱚ ᱵᱚᱸᱜᱟ ᱞᱮᱠᱟᱭ ᱥᱮᱴᱮᱨᱮᱱᱟ᱾ ᱟᱨ ᱦᱮᱢᱟᱞ ᱵᱟᱹᱵᱩ ᱫᱚ ᱚᱸᱰᱮᱱ ᱠᱚ ᱦᱚᱲᱮ ᱠᱩᱞᱤᱭᱮᱫ ᱠᱚᱣᱟ, "ᱥᱟᱹᱨᱤ ᱜᱮᱯᱮ ᱵᱟᱰᱟᱭᱟ ᱥᱮ ᱱᱩᱭ ᱜᱤᱫᱽᱨᱟᱹᱭ ᱠᱩᱢᱵᱽᱲᱩ ᱟᱠᱟᱫᱟ ᱟᱸᱡᱤᱨ ᱵᱤᱞᱤ?" ᱩᱱᱠᱩ ᱡᱟᱣᱨᱟ ᱟᱠᱟᱱ ᱦᱚᱲ ᱠᱚ ᱟᱛᱩ ᱨᱮᱱ ᱢᱮᱱ ᱠᱮᱫᱟ ᱠᱚ, "ᱦᱮᱸ, ᱥᱟᱹᱨᱤᱜᱮ ᱟᱞᱮ ᱞᱮ ᱧᱮᱞ ᱟᱠᱟᱫᱮᱭᱟ, ᱱᱩᱭ ᱜᱤᱫᱽᱨᱟᱹ ᱜᱮᱭ ᱠᱩᱢᱵᱽᱲᱩ ᱟᱠᱟᱫᱟ᱾" ᱦᱮᱢᱟᱞ ᱵᱟᱹᱵᱩ ᱫᱚ ᱱᱟᱥᱮᱱᱟᱜ ᱵᱷᱟᱹᱵᱤᱛ ᱠᱟᱛᱮ ᱵᱩᱡᱽ ᱵᱟᱲᱟ ᱛᱟᱭᱚᱢᱮ ᱢᱮᱱ ᱮᱫᱟ, "ᱢᱤᱫ ᱜᱤᱫᱽᱨᱟᱹ ᱡᱩᱫᱤ ᱨᱮᱸᱜᱮᱡ ᱡᱟᱞᱟ ᱢᱤᱫᱴᱟᱝ ᱟᱸᱡᱤᱨ ᱵᱤᱞᱤᱭ ᱦᱟᱛᱟᱣ ᱠᱮᱫ ᱛᱟᱢᱟ, ᱮᱱᱠᱷᱟᱱ ᱱᱚᱣᱟ ᱫᱚ ᱠᱤ ᱟᱹᱰᱤ ᱢᱟᱨᱟᱝ ᱠᱟᱹᱭ ᱠᱮᱫᱟᱭ? ᱟᱨ ᱡᱩᱫᱤ ᱦᱟᱛᱟᱣ ᱠᱮᱫ ᱜᱮᱭᱟ, ᱛᱚᱵᱮ ᱠᱤ ᱩᱱᱤ ᱫᱚ ᱜᱟᱹᱞᱛᱤ ᱠᱮᱫᱟᱭ? ᱛᱚᱵᱮ ᱠᱤ ᱱᱩᱭ ᱜᱤᱫᱽᱨᱟᱹ ᱫᱚᱵᱚ ᱫᱟᱞ ᱜᱚᱡᱮᱭᱟ ᱥᱮᱵᱚ ᱵᱩᱡᱷᱟᱹᱣᱮᱭᱟ?" ᱦᱮᱢᱟᱞᱟᱜ ᱱᱚᱣᱟ ᱠᱚ ᱠᱟᱛᱷᱟ ᱠᱚ ᱟᱸᱡᱚᱢ ᱠᱟᱛᱮ ᱥᱟᱱᱟᱢ ᱯᱩᱲᱥᱤ ᱠᱚᱨᱮᱱ ᱦᱚᱲ ᱠᱚ ᱮᱠᱟᱞ ᱠᱚ ᱛᱷᱤᱨ ᱛᱷᱟᱨ ᱮᱱᱟ᱾ ᱟᱨ ᱚᱱᱟ ᱥᱟᱶᱛᱮ ᱟᱸᱡᱤᱨ ᱫᱟᱨᱮ ᱨᱮᱱ ᱢᱟᱹᱞᱤᱠ ᱦᱚᱸᱭ ᱛᱷᱤᱨ ᱵᱟᱲᱟᱭᱮᱱᱟ᱾ ᱚᱱᱟ ᱛᱟᱭᱚᱢ ᱦᱮᱢᱟᱞ ᱵᱟᱹᱵᱩ ᱫᱚ ᱩᱱᱤ ᱟᱸᱡᱤᱨ ᱵᱤᱞᱤᱭ ᱦᱟᱛᱟᱣ ᱞᱮᱫ ᱠᱟᱹᱴᱤᱡ ᱜᱤᱫᱽᱨᱟᱹ ᱞᱟᱹᱜᱤᱫ ᱢᱤᱫ ᱛᱷᱩᱞᱤ ᱟᱸᱡᱤᱨ ᱵᱤᱞᱤᱭ ᱠᱤᱨᱤᱧ ᱟᱫᱮᱭᱟ ᱟᱨᱮ ᱢᱮᱛᱟᱭ ᱠᱟᱱᱟ, "ᱵᱟᱹᱵᱩ, ᱟᱢ ᱡᱩᱫᱤ ᱥᱟᱹᱨᱤᱜᱮᱢ ᱠᱩᱢᱵᱽᱲᱩᱭᱟ, ᱛᱟᱦᱞᱮ ᱠᱷᱟᱱ ᱟᱢ ᱛᱮᱜᱮ ᱟᱢᱟᱜ ᱟᱪᱟᱨ ᱵᱮᱵᱷᱟᱨᱮᱢ ᱠᱷᱟᱴᱚᱭᱟ᱾ ᱢᱮᱱᱠᱷᱟᱱ ᱟᱢ ᱡᱩᱫᱤ ᱢᱚᱱᱮ ᱢᱩᱨᱩᱠ ᱠᱟᱛᱮ, ᱠᱮᱴᱮᱡ ᱠᱟᱛᱮ ᱵᱷᱟᱹᱜᱤ ᱵᱷᱟᱹᱜᱤᱢ ᱠᱟᱹᱢᱤᱭᱟ, ᱛᱟᱦᱞᱮ ᱡᱤᱭᱚᱱ ᱨᱮ ᱟᱭᱢᱟ ᱞᱟᱹᱴᱩ ᱟᱨ ᱥᱟᱨᱦᱟᱣᱟᱱ ᱢᱟᱹᱱᱢᱤᱢ ᱛᱮᱭᱟᱨᱚᱜᱼᱟ᱾" ᱦᱮᱢᱟᱞᱟᱜ ᱱᱚᱣᱟ ᱠᱚ ᱠᱟᱛᱷᱟ ᱟᱸᱡᱚᱢ ᱠᱟᱛᱮ ᱩᱱᱤ ᱜᱤᱫᱽᱨᱟᱹᱣᱟᱜ ᱢᱮᱫ ᱠᱷᱚᱱ ᱢᱮᱫ ᱫᱟᱜ ᱡᱚᱨᱚᱭᱮᱱᱟ ᱟᱨ ᱚᱱᱛᱚᱨ ᱯᱮᱨᱮᱡ ᱵᱷᱤᱡᱟᱹᱣ ᱟᱫᱮᱭᱟ᱾ ᱱᱚᱣᱟ ᱜᱷᱚᱴᱚᱱ ᱛᱟᱭᱚᱢ ᱦᱮᱢᱟᱞ ᱵᱟᱹᱵᱩ ᱫᱚ ᱮᱠᱷᱮᱱ ᱯᱩᱛᱷᱤ ᱯᱚᱛᱚᱵ ᱯᱟᱲᱦᱟᱣᱟᱱ ᱵᱟᱹᱵᱩ ᱫᱚ ᱵᱟᱭ ᱛᱟᱦᱮᱸ ᱞᱮᱱᱟ᱾ ᱦᱮᱢᱟᱞ ᱵᱟᱹᱵᱩ ᱫᱚᱭ ᱛᱮᱭᱟᱨ ᱮᱱᱟ ᱢᱤᱫ ᱥᱤᱠᱷᱱᱟᱹᱛ ᱢᱟᱹᱱᱢᱤ᱾ ᱪᱮᱫᱟᱜ ᱥᱮ ᱥᱮᱪᱮᱫ ᱢᱮᱱᱮᱫ ᱫᱚ ᱮᱠᱷᱮᱱ ᱯᱟᱲᱦᱟᱣ ᱥᱩᱢᱩᱝ ᱫᱚ ᱵᱟᱝ, ᱥᱮᱪᱮᱫ ᱢᱮᱱᱮᱫ ᱫᱚ ᱵᱷᱟᱜᱮ ᱵᱮᱥ ᱴᱷᱤᱠ ᱵᱩᱡᱷᱟᱹᱣ ᱧᱟᱢ ᱥᱟᱶᱛᱮ ᱮᱴᱟᱜ ᱦᱚᱲ ᱠᱚ ᱵᱩᱡᱷᱟᱹᱣ ᱟᱨ ᱡᱤᱭᱚᱱ ᱰᱟᱦᱟᱨ ᱢᱟᱨᱥᱟᱞ ᱞᱮᱠᱟᱱ ᱠᱟᱹᱢᱤ᱾ ᱢᱟᱪᱮᱫ ᱜᱚᱢᱠᱮᱭᱟᱜ ᱜᱟᱯᱟᱞᱢᱟᱨᱟᱣ ᱢᱩᱪᱟᱹᱫ ᱮᱱ ᱛᱟᱭ ᱨᱮᱦᱚᱸ, ᱥᱟᱱᱟᱢ ᱟᱪᱮᱫ ᱟᱪᱮᱛᱟᱹᱱᱤ ᱠᱚ ᱛᱷᱤᱨᱛᱷᱟᱨ ᱟᱨ ᱜᱟᱹᱦᱤᱨ ᱩᱭᱦᱟᱹᱨ ᱵᱷᱟᱵᱽᱱᱟ ᱨᱮᱠᱚ ᱩᱱᱩᱢ ᱟᱠᱟᱱᱟ᱾ ᱢᱤᱫ ᱟᱪᱮᱫ ᱫᱚ ᱵᱟᱹᱭ ᱵᱟᱹᱭ ᱛᱮ ᱛᱤ ᱛᱩᱞ ᱠᱟᱛᱮᱫ ᱮ ᱢᱮᱱ ᱮᱫᱟ, "ᱜᱚᱢᱠᱮ, ᱛᱟᱦᱞᱮ ᱠᱤ ᱥᱤᱠᱷᱱᱟᱹᱛ ᱢᱮᱱᱮᱫ ᱫᱚ ᱮᱠᱷᱮᱱ ᱤᱛᱩᱱ ᱟᱥᱲᱟ ᱨᱮ ᱯᱟᱲᱦᱟᱣ ᱫᱚ ᱵᱟᱝ ᱠᱟᱱᱟ?" ᱢᱟᱪᱮᱫ ᱜᱚᱢᱠᱮ ᱞᱟᱸᱫᱟ ᱠᱟᱛᱮ ᱮ ᱢᱮᱱ ᱠᱮᱫᱟ, "ᱮᱠᱟᱞ ᱡᱚᱛᱷᱟᱛ ᱠᱟᱛᱷᱟ᱾ ᱤᱛᱩᱱ ᱟᱥᱲᱟ ᱨᱮᱱᱟᱜ ᱯᱟᱲᱦᱟᱣ ᱫᱚ ᱥᱤᱠᱷᱱᱟᱹᱛ ᱟᱨᱡᱟᱣ ᱨᱮᱱᱟᱜ ᱢᱤᱫᱴᱟᱝ ᱦᱩᱫᱟᱹ ᱠᱟᱱᱟ, ᱢᱮᱱᱠᱷᱟᱱ ᱟᱥᱚᱞᱟᱜ ᱥᱤᱠᱷᱱᱟᱹᱛ ᱫᱚ ᱦᱩᱭᱩᱜ ᱠᱟᱱᱟ ᱡᱤᱭᱚᱱ ᱨᱮᱱᱟᱜ ᱯᱚᱭᱴᱷᱟ᱾ ᱪᱤᱠᱟᱹᱛᱮ ᱵᱷᱟᱹᱜᱤ ᱢᱟᱹᱱᱢᱤ ᱵᱚ ᱛᱮᱭᱟᱨᱚᱜᱼᱟ, ᱪᱤᱠᱟᱹᱛᱮ ᱮᱴᱟᱜ ᱫᱩᱠᱷᱟᱹᱞᱤ ᱢᱟᱹᱱᱢᱤ ᱵᱚ ᱩᱫᱽᱜᱟᱹᱨ ᱠᱚᱣᱟ, ᱪᱤᱠᱟᱹᱛᱮ ᱵᱟᱹᱲᱤᱡ ᱰᱟᱦᱟᱨ ᱠᱷᱚᱱ ᱵᱮᱥ ᱰᱟᱦᱟᱨ ᱛᱮᱵᱚ ᱦᱤᱡᱩᱜᱼᱟ, ᱚᱱᱟ ᱠᱚᱜᱮ᱾" ᱥᱟᱱᱟᱢ ᱟᱪᱮᱫ ᱟᱪᱮᱛᱟᱹᱱᱤ ᱠᱚ ᱟᱠᱚ ᱟᱠᱚ ᱥᱮᱡ ᱠᱚᱭᱚᱜ ᱠᱚᱯᱚᱭᱚᱜ ᱨᱮᱜᱮ ᱠᱚ ᱛᱟᱦᱮᱸᱭᱮᱱᱟ᱾ ᱱᱩᱱᱟᱹᱜ ᱫᱤᱱ ᱟᱠᱚ ᱫᱚ ᱤᱛᱩᱱ ᱟᱥᱲᱟ ᱠᱚ ᱦᱤᱡᱩᱜᱚᱜ ᱠᱟᱱ ᱛᱟᱦᱮᱱᱟ ᱮᱠᱷᱮᱱ ᱯᱟᱲᱦᱟᱣ ᱥᱩᱢᱩᱝ ᱞᱟᱹᱜᱤᱫ᱾ ᱢᱮᱱᱠᱷᱟᱱ ᱛᱮᱦᱮᱧ ᱯᱩᱭᱞᱩ ᱫᱷᱟᱣ ᱠᱚ ᱵᱩᱡᱷᱟᱹᱣ ᱧᱟᱢ ᱠᱮᱫᱟ, ᱥᱤᱠᱷᱱᱟᱹᱛ ᱢᱮᱱᱮᱫ ᱫᱚ ᱟᱨᱦᱚᱸ ᱟᱭᱢᱟ ᱠᱤᱪᱷᱤ ᱜᱮ᱾ ᱮᱱ ᱦᱤᱞᱳᱜ ᱟᱹᱭᱩᱵ ᱵᱮᱨ ᱜᱮ ᱤᱛᱩᱱ ᱟᱥᱲᱟ ᱛᱷᱩᱠᱩᱢᱮᱱ ᱛᱟᱭᱚᱢ, ᱵᱟᱨᱭᱟ ᱯᱮᱭᱟ ᱟᱪᱮᱫ ᱟᱪᱮᱛᱟᱹᱱᱤ ᱠᱚ ᱢᱮᱥᱟᱞ ᱠᱚᱥᱟᱞ ᱛᱮ ᱢᱤᱫ ᱵᱟᱝ ᱧᱮᱧᱮᱞ ᱦᱟᱲᱟᱢ ᱦᱚᱲ ᱚᱲᱟᱜ ᱛᱮᱠᱚ ᱤᱫᱤ ᱥᱮᱴᱮᱨ ᱦᱚᱴᱚ ᱠᱟᱫᱮᱭᱟ᱾ ᱟᱨᱦᱚᱸ ᱢᱤᱫ ᱦᱚᱲ ᱠᱚ ᱧᱮᱞᱮ ᱠᱟᱱᱟ, ᱥᱟᱭᱠᱮᱞ ᱛᱮ ᱵᱷᱤᱸᱫᱟᱹᱲ ᱠᱟᱛᱮᱫ ᱡᱷᱤᱨᱚ ᱡᱷᱚᱨᱚᱭ ᱵᱟᱡᱟᱣ ᱟᱠᱟᱱᱟ᱾ ᱩᱱᱤ ᱦᱚᱸ ᱦᱟᱥᱯᱟᱛᱟᱞ ᱛᱮᱠᱚ ᱤᱫᱤ ᱥᱮᱴᱮᱨ ᱦᱚᱴᱚ ᱠᱟᱫᱮᱭᱟ᱾ ᱩᱱᱠᱩ ᱟᱪᱮᱫ ᱟᱪᱮᱛᱟᱹᱱᱤ ᱠᱚᱠᱚ ᱵᱩᱡᱷᱟᱹᱣ ᱧᱟᱢ ᱠᱮᱫᱟ, ᱥᱤᱠᱷᱱᱟᱹᱛ ᱫᱚ ᱮᱠᱷᱮᱱ ᱯᱩᱛᱷᱤ ᱯᱚᱛᱚᱵ ᱠᱚᱨᱮ ᱥᱩᱢᱩᱝ ᱫᱚ ᱵᱟᱹᱱᱩᱜ ᱟᱱ, ᱚᱱᱟ ᱥᱟᱶᱛᱮ ᱟᱵᱚᱣᱟᱜ ᱫᱤᱱᱟᱹᱢ ᱫᱤᱱ ᱥᱟᱱᱟᱢ ᱞᱮᱠᱟᱱ ᱠᱟᱹᱢᱤ ᱵᱷᱤᱛᱟᱹᱨ ᱨᱮ ᱥᱤᱠᱷᱱᱟᱹᱛ ᱫᱚ ᱩᱠᱩ ᱫᱟᱱᱟᱝ ᱢᱮᱱᱟᱜᱼᱟ᱾ ᱡᱩᱣᱟᱹᱱ ᱠᱚᱣᱟᱜ ᱟᱠᱷᱲᱟ ᱨᱮ ᱛᱮᱦᱮᱧ ᱫᱚᱯᱮ ᱟᱸᱡᱚᱢ ᱠᱮᱫᱟ ᱠᱟᱹᱦᱱᱤ᱾ ᱠᱟᱹᱦᱱᱤ ᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱥᱟᱱᱛᱤᱨᱟᱢ ᱢᱟᱹᱡᱷᱤ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱛᱤᱦᱤᱧ ᱨᱮᱱ ᱯᱮᱲᱟ ᱱᱤᱭᱟᱹ ᱦᱤᱸᱥ ᱨᱮ ᱯᱨᱚᱯᱷᱮᱥᱚᱨ ᱥᱮᱢᱪᱚᱨᱚᱱ ᱦᱮᱢᱵᱨᱚᱢ ᱥᱟᱶ ᱠᱩᱠᱞᱤ ᱨᱚᱯᱚᱲ᱾ ᱜᱟᱯᱟ ᱫᱚ ᱩᱪᱷᱟᱹᱱᱚᱜᱼᱟ ᱯᱩᱭᱞᱩ ᱦᱟᱹᱴᱤᱧ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱟᱨ ᱱᱤᱭᱟᱹ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾